ᱡᱚᱦᱟᱨ ᱜᱟᱛᱮ ᱠᱚ, ᱥᱟᱱᱟᱢ ᱠᱚ ᱚᱠᱟ ᱞᱮᱠᱟ ᱢᱮᱱᱟᱜ ᱟᱠᱟᱫ ᱯᱮᱭᱟ? ᱟᱥᱟ ᱤᱧ ᱥᱟᱱᱟᱢ ᱠᱚᱜᱮ ᱵᱮᱥ ᱨᱮ ᱵᱩᱜᱤ ᱨᱮᱜᱮ ᱢᱮᱱᱟᱜ ᱟᱠᱟᱫ ᱯᱮᱭᱟ᱾ ᱛᱚ ᱜᱟᱛᱮ ᱠᱚ, ᱫᱮᱞᱟ ᱵᱚᱱ ᱵᱟᱲᱟᱭ ᱞᱮᱜᱮ ᱛᱮᱦᱮᱧ ᱦᱳᱣᱟᱴᱥᱮᱯ ᱨᱮᱱᱟᱝ ᱞᱟᱥᱴ ᱥᱤᱱ ᱪᱤᱠᱟᱹ ᱞᱮᱠᱟ ᱛᱮᱵᱚᱱ ᱩᱠᱩ ᱫᱟᱲᱮᱭᱟᱜ ᱛᱟᱵᱚᱱᱟ᱾ ᱛᱚ ᱜᱟᱛᱮ ᱠᱚ, ᱧᱮᱞᱟᱵᱚᱱ ᱡᱚᱠᱷᱚᱱ ᱜᱮ ᱟᱵᱚ ᱦᱳᱣᱟᱴᱥᱮᱯ ᱛᱮᱵᱚᱱ ᱪᱟᱞᱟᱜᱼᱟ, ᱞᱚᱜᱤᱱᱚᱜᱼᱟ ᱵᱚᱱ, ᱦᱳᱣᱟᱴᱥᱮᱯ ᱨᱮ ᱞᱚᱜᱤᱱ ᱛᱟᱭᱚᱢ ᱢᱤᱫᱴᱟᱝ ᱠᱚᱱᱴᱟᱠᱴ ᱛᱮᱵᱚᱱ ᱪᱟᱞᱟᱜᱼᱟ, ᱡᱚᱠᱷᱚᱱ ᱪᱮᱴ ᱞᱟᱹᱜᱤᱫ ᱠᱤᱝᱵᱟ ᱯᱷᱳᱴᱳ ᱵᱷᱮᱡᱟ ᱞᱟᱹᱜᱤᱫ᱾ ᱛᱚ ᱩᱱᱤ ᱠᱚᱱᱴᱟᱠᱴ ᱞᱟᱛᱟᱨ ᱨᱮ ᱧᱮᱞᱟᱵᱚᱱ ᱢᱮᱱᱟᱜ ᱟᱠᱟᱫᱟ ᱞᱟᱥᱴ ᱥᱤᱱ᱾ ᱛᱚ ᱱᱚᱣᱟ ᱞᱟᱥᱴ ᱥᱤᱱ ᱫᱚ ᱜᱟᱛᱮ ᱠᱚ ᱧᱮᱞ ᱠᱟᱛᱮ ᱵᱚ ᱵᱟᱲᱟᱭᱟ ᱡᱮ ᱱᱩᱭ ᱯᱟᱨᱥᱚᱱ ᱛᱤᱱᱟᱹᱜ ᱚᱠᱛᱚ ᱫᱷᱟᱹᱨᱤᱡ ᱦᱳᱣᱟᱴᱥᱮᱯ ᱨᱮ ᱞᱚᱜᱤᱱ ᱮ ᱛᱟᱦᱮᱸ ᱠᱟᱱᱟ᱾ ᱡᱟᱦᱟᱸᱭ ᱡᱩᱫᱤ ᱵᱚ ᱪᱟᱣᱟ ᱱᱚᱣᱟ ᱟᱵᱚᱣᱟᱜ ᱞᱟᱥᱴ ᱥᱤᱱ ᱡᱟᱛᱮ ᱚᱠᱚᱭ ᱦᱚᱸ ᱵᱟᱝᱠᱚ ᱧᱮᱞ ᱫᱟᱲᱮᱭᱟᱜ ᱢᱟ, ᱚᱠᱚᱭ ᱴᱷᱮᱱ ᱦᱚᱸ ᱟᱞᱚ ᱥᱮᱴᱮᱨᱚᱜ ᱢᱟ᱾ ᱛᱚ ᱜᱟᱛᱮ ᱠᱚ, ᱚᱱᱟ ᱞᱟᱹᱜᱤᱫ ᱛᱮ ᱱᱚᱣᱟ ᱵᱷᱤᱰᱤᱭᱳ ᱯᱩᱨᱟᱹ ᱧᱮᱞ ᱢᱩᱪᱟᱹᱫ ᱛᱟᱵᱚᱱ ᱯᱮ᱾ ᱛᱚ ᱜᱟᱛᱮ ᱠᱚ, ᱯᱩᱭᱞᱩ ᱨᱤᱧ ᱢᱮᱱᱟ, ᱡᱟᱦᱟᱸᱭ ᱡᱩᱫᱤ ᱱᱚᱣᱟ ᱵᱷᱤᱰᱤᱭᱳ ᱯᱩᱭᱞᱩ ᱯᱮ ᱧᱮᱞᱮᱫ ᱛᱟᱵᱚᱱᱟ, ᱛᱚ ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ, ᱥᱟᱶᱛᱮ ᱥᱟᱭᱤᱰ ᱨᱮᱱᱟᱜ ᱵᱮᱞ ᱟᱭᱠᱚᱱ ᱡᱚᱴᱮᱫ ᱠᱟᱛᱮ ᱚᱞ ᱱᱳᱴᱤᱯᱷᱤᱠᱮᱥᱚᱱ ᱨᱮ ᱫᱟᱵᱟᱣ ᱛᱟᱵᱚᱱ ᱯᱮ, ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ ᱟᱭᱢᱟ ᱜᱟᱛᱮ ᱠᱚᱴᱷᱮᱱ, ᱩᱱᱠᱩ ᱦᱚᱸ ᱡᱟᱛᱮ ᱱᱚᱣᱟ ᱵᱷᱤᱰᱤᱭᱳ ᱠᱚ ᱧᱮᱞ ᱢᱟ ᱟᱨ ᱵᱟᱲᱟᱭ ᱢᱟᱠᱚ᱾ ᱛᱚ ᱜᱟᱛᱮ ᱠᱚ, ᱫᱮᱞᱟ ᱵᱚᱱ ᱮᱛᱚᱦᱚᱵ ᱞᱮᱜᱮ᱾ ᱛᱚ ᱜᱟᱛᱮ ᱠᱚ, ᱡᱚᱠᱷᱚᱱ ᱟᱵᱚ ᱦᱳᱣᱟᱴᱥᱮᱯ ᱛᱮᱵᱚᱱ ᱪᱟᱞᱟᱜᱼᱟ ᱡᱟᱦᱟᱸᱭ ᱥᱟᱞᱟᱜ ᱪᱮᱴ ᱞᱟᱹᱜᱤᱫ ᱠᱤᱝᱵᱟ ᱯᱷᱳᱴᱳ ᱴᱳᱴᱳ ᱵᱷᱮᱡᱟ ᱞᱟᱹᱜᱤᱫ, ᱛᱚᱠᱷᱚᱱ ᱟᱵᱚ ᱪᱮᱫ ᱵᱚᱱ ᱪᱤᱠᱟᱹᱭᱟ? ᱦᱳᱣᱟᱴᱥᱮᱯ ᱛᱮᱵᱚᱱ ᱪᱟᱞᱟᱜᱼᱟ᱾ ᱦᱳᱣᱟᱴᱥᱮᱯ ᱛᱮ ᱪᱟᱞᱟᱣ ᱛᱟᱭᱚᱢ ᱱᱚᱰᱮ ᱢᱤᱫᱴᱟᱝ ᱠᱚᱱᱴᱟᱠᱴ ᱵᱚᱱ ᱵᱟᱪᱷᱟᱣᱟ, ᱡᱟᱦᱟᱸᱭ ᱥᱟᱞᱟᱜ ᱟᱵᱚ ᱵᱚ ᱪᱮᱴ ᱞᱟᱹᱜᱤᱫ ᱠᱤᱝᱵᱟ ᱡᱟᱦᱟᱸ ᱢᱤᱫᱴᱟᱝ ᱯᱷᱳᱴᱳ ᱵᱚᱱ ᱵᱷᱮᱡᱟᱭ ᱞᱟᱹᱜᱤᱫ᱾ ᱛᱚ ᱯᱩᱭᱞᱩ ᱟᱵᱚ ᱩᱱᱤ ᱦᱳᱣᱟᱴᱥᱮᱯ ᱵᱚᱱ ᱳᱯᱮᱱᱮᱭᱟ, ᱦᱳᱣᱟᱴᱥᱮᱯ ᱠᱚᱱᱴᱟᱠᱴ ᱵᱚᱱ ᱳᱯᱮᱱᱮᱭᱟ᱾ ᱦᱳᱣᱟᱴᱥᱮᱯ ᱠᱚᱱᱴᱟᱠᱴ ᱳᱯᱮᱱ ᱯᱚᱨᱮ ᱧᱮᱞᱟᱵᱚᱱ ᱩᱱᱤᱭᱟᱜ ᱠᱚᱱᱴᱟᱠᱴ ᱞᱟᱛᱟᱨ ᱨᱮ ᱞᱟᱥᱴ ᱥᱤᱱ ᱚᱞ ᱟᱠᱟᱱᱟ᱾ ᱛᱚ ᱱᱚᱰᱮ ᱵᱚᱱ ᱵᱟᱲᱟᱭ ᱠᱮᱜᱼᱟ ᱡᱮ ᱱᱩᱭ ᱦᱚᱲ ᱫᱚ ᱱᱤᱱᱟᱹᱜ ᱚᱠᱛᱚ ᱫᱷᱟᱹᱨᱤᱡ ᱦᱳᱣᱟᱴᱥᱮᱯ ᱨᱮ ᱛᱟᱦᱮᱸ ᱠᱟᱱᱟᱭ᱾ ᱛᱚ ᱜᱟᱛᱮ ᱠᱚ, ᱪᱮᱫ ᱞᱮᱠᱟ ᱟᱵᱚ ᱵᱚᱱ ᱧᱮᱞ ᱧᱟᱢᱮᱜᱼᱟ ᱡᱮ ᱱᱩᱭ ᱯᱟᱨᱥᱚᱱ ᱱᱤᱱᱟᱹᱜ ᱚᱠᱛᱚ ᱫᱷᱟᱹᱨᱤᱡ ᱱᱚᱣᱟ ᱦᱳᱣᱟᱴᱥᱮᱯ ᱨᱮ ᱞᱚᱜᱤᱱ ᱮ ᱛᱟᱦᱮᱸ ᱠᱟᱱᱟᱭ᱾ ᱛᱚ ᱚᱱᱠᱟ ᱜᱮ ᱜᱟᱛᱮ ᱠᱚ, ᱟᱵᱚ ᱦᱚᱸ ᱛᱤᱱᱟᱹᱜ ᱜᱷᱟᱹᱲᱤᱡ ᱟᱵᱚᱣᱟᱜ ᱦᱳᱣᱟᱴᱥᱮᱯ ᱨᱮ ᱞᱚᱜᱤᱱ ᱵᱚᱱ ᱛᱟᱦᱮᱱ ᱠᱟᱱᱟ, ᱚᱱᱠᱟ ᱜᱮ ᱮᱴᱟᱜ ᱦᱚᱲ ᱦᱚᱸ ᱟᱵᱚᱣᱟᱜ ᱞᱟᱥᱴ ᱥᱤᱱ ᱠᱚ ᱧᱮᱞ ᱧᱟᱢᱮᱫ ᱛᱟᱵᱚᱱᱟ᱾ ᱛᱚ ᱜᱟᱛᱮ ᱠᱚ, ᱟᱵᱚ ᱡᱩᱫᱤ ᱵᱚ ᱪᱟᱣᱟ ᱡᱮ ᱟᱵᱚᱣᱟᱜ ᱞᱟᱥᱴ ᱥᱤᱱ ᱚᱠᱚᱭ ᱦᱚᱸ ᱟᱞᱚ ᱠᱚ ᱧᱮᱞ ᱛᱟᱵᱚᱱ ᱢᱟ, ᱤᱧ ᱡᱮ ᱟᱵᱚ ᱛᱤᱱᱟᱹᱜ ᱜᱷᱟᱹᱲᱤᱡ ᱱᱚᱣᱟ ᱦᱳᱣᱟᱴᱥᱮᱯ ᱨᱮ ᱞᱚᱜᱤᱱ ᱵᱚᱱ ᱛᱟᱦᱮᱱ ᱠᱟᱱᱟ, ᱛᱚ ᱚᱱᱟ ᱞᱟᱹᱜᱤᱫ ᱛᱮ ᱜᱟᱛᱮ ᱠᱚ ᱟᱵᱚ ᱪᱮᱫ ᱵᱚ ᱪᱤᱠᱟᱹᱭᱟ? ᱟᱵᱚ ᱢᱤᱫᱴᱮᱱ ᱥᱮᱴᱤᱝ ᱛᱮᱵᱚ ᱪᱟᱞᱟᱜᱼᱟ᱾ ᱥᱮᱴᱤᱝ ᱞᱟᱹᱜᱤᱫ ᱛᱮ ᱜᱟᱛᱮ ᱠᱚ ᱱᱚᱰᱮ ᱠᱷᱚᱱ ᱵᱮᱠ ᱠᱟᱛᱮ ᱵᱚ ᱨᱩᱣᱟᱹᱲᱟ᱾ ᱵᱮᱠ ᱠᱟᱛᱮ ᱨᱩᱣᱟᱹᱲ ᱛᱟᱭᱚᱢ ᱧᱮᱞᱟᱵᱚᱱ ᱪᱮᱛᱟᱱ ᱨᱮ ᱛᱷᱨᱤ ᱰᱚᱴ ᱪᱤᱱᱦᱟᱹ ᱢᱮᱱᱟᱜ ᱟᱠᱟᱫᱟ᱾ ᱛᱚ ᱟᱵᱚ ᱯᱩᱭᱞᱩ ᱚᱱᱟ ᱛᱮᱵᱚ ᱪᱟᱞᱟᱜᱼᱟ᱾ ᱚᱱᱟᱛᱮ ᱪᱟᱞᱟᱣ ᱛᱟᱭᱚᱢ ᱜᱟᱛᱮ ᱠᱚ ᱧᱮᱞᱟᱵᱚᱱ ᱥᱮᱴᱤᱝ ᱚᱯᱥᱮᱱ ᱢᱤᱫᱴᱟᱝ ᱨᱟᱲᱟ ᱦᱤᱡᱩᱜᱼᱟ᱾ ᱛᱚ ᱧᱮᱞᱟᱵᱚᱱ ᱱᱚᱰᱮ ᱥᱮᱴᱤᱝ ᱚᱯᱥᱮᱱ ᱞᱟᱛᱟᱨ ᱩᱛᱟᱹᱨ ᱨᱮ ᱢᱮᱱᱟᱜ ᱟᱠᱟᱫᱟ᱾ ᱛᱚ ᱟᱵᱚ ᱚᱱᱟ ᱛᱮᱵᱚ ᱪᱟᱞᱟᱜᱼᱟ᱾ ᱚᱱᱟᱛᱮ ᱪᱟᱞᱟᱣ ᱛᱟᱭᱚᱢ ᱜᱟᱛᱮ ᱠᱚ ᱱᱚᱰᱮ ᱵᱚ ᱧᱮᱞᱟ ᱫᱤᱛᱤᱭᱚ ᱚᱯᱥᱮᱱ ᱮᱠᱟᱣᱩᱱᱴ ᱢᱮᱱᱟᱜ ᱟᱠᱟᱫᱟ᱾ ᱛᱚ ᱱᱚᱰᱮ ᱱᱚᱜᱼᱚᱭ 2 ᱱᱚᱢᱵᱚᱨ ᱨᱮ, ᱛᱚ ᱚᱱᱟᱛᱮ ᱟᱵᱚ ᱪᱟᱞᱟᱣ ᱦᱩᱭᱩᱜ ᱛᱟᱵᱚᱱᱟ᱾ ᱚᱱᱟᱛᱮ ᱪᱟᱞᱟᱣ ᱛᱟᱭᱚᱢ ᱜᱟᱛᱮ ᱠᱚ ᱱᱚᱰᱮ ᱵᱚᱱ ᱧᱮᱞᱟ ᱡᱚᱛᱚ ᱠᱷᱚᱱ ᱪᱮᱛᱟᱱ ᱚᱯᱥᱮᱱ ᱢᱮᱱᱟᱜ ᱟᱠᱟᱫᱟ, ᱡᱟᱦᱟᱸ ᱫᱚ ᱱᱚᱜᱼᱚᱭ ᱞᱚᱠ ᱪᱤᱱᱦᱟᱹ ᱢᱮᱱᱟᱜ ᱟᱠᱟᱫᱟ, ᱯᱨᱟᱭᱵᱷᱮᱥᱤ᱾ ᱛᱚ ᱚᱱᱟᱨᱮ ᱟᱵᱚ ᱪᱟᱞᱟᱣ ᱦᱩᱭᱩᱜ ᱛᱟᱵᱚᱱᱟ᱾ ᱛᱚ ᱚᱱᱟᱨᱮ ᱪᱟᱞᱟᱣ ᱛᱟᱭᱚᱢ ᱜᱟᱛᱮ ᱠᱚ ᱧᱮᱞᱟᱵᱚᱱ ᱱᱚᱰᱮ ᱯᱩᱭᱞᱩ ᱚᱯᱥᱮᱱ ᱪᱮᱛᱟᱱ ᱧᱚᱜ ᱨᱮ ᱢᱮᱱᱟᱜ ᱟᱠᱟᱫᱟ, ᱡᱟᱦᱟᱸ ᱞᱟᱥᱴ ᱥᱤᱱ᱾ ᱱᱚᱣᱟ ᱞᱟᱥᱴ ᱥᱤᱱ ᱥᱮᱴᱤᱝ ᱨᱮ ᱜᱟᱛᱮ ᱠᱚ ᱟᱵᱚᱣᱟᱜ ᱠᱚᱱᱴᱟᱠᱴᱟᱜ ᱞᱟᱥᱴ ᱥᱤᱱ ᱵᱚᱱ ᱥᱮᱴᱤᱝ ᱫᱟᱲᱮᱭᱟᱜᱼᱟ᱾ ᱛᱚ ᱜᱟᱛᱮ ᱠᱚ, ᱚᱱᱟ ᱞᱟᱹᱜᱤᱫ ᱛᱮ ᱟᱵᱚ ᱱᱚᱣᱟ ᱞᱟᱥᱴ ᱥᱤᱱ ᱨᱮ ᱪᱟᱞᱟᱣ ᱦᱩᱭᱩᱜ ᱛᱟᱵᱚᱱᱟ᱾ ᱛᱚ ᱜᱟᱛᱮ ᱠᱚ, ᱚᱱᱟ ᱞᱟᱹᱜᱤᱫ ᱛᱮ ᱟᱵᱚ ᱞᱟᱥᱴ ᱥᱤᱱ ᱨᱮ ᱴᱟᱪ ᱟᱵᱚᱱ᱾ ᱛᱚ ᱚᱱᱟᱨᱮ ᱴᱟᱪ ᱠᱮᱜᱼᱟᱹᱧ᱾ ᱚᱱᱟᱨᱮ ᱴᱟᱪ ᱛᱟᱭᱚᱢ ᱜᱟᱛᱮ ᱠᱚ ᱧᱮᱞᱟᱵᱚᱱ ᱯᱮᱭᱟ ᱚᱯᱥᱮᱱ ᱨᱟᱲᱟ ᱦᱤᱡᱩᱜᱼᱟ᱾ ᱛᱚ ᱯᱮᱭᱟ ᱚᱯᱥᱮᱱ ᱨᱟᱲᱟ ᱦᱤᱡᱩᱜᱼᱟ, ᱡᱟᱦᱟᱸ ᱫᱚ ᱠᱟᱱᱟ ᱮᱵᱷᱨᱤ ᱳᱣᱟᱱ, ᱢᱟᱭ ᱠᱚᱱᱴᱟᱠᱴ, ᱱᱳᱵᱚᱰᱤ᱾ ᱛᱚ ᱮᱵᱷᱨᱤ ᱳᱣᱟᱱ ᱡᱩᱫᱤ ᱵᱚᱱ ᱮᱢᱟ, ᱥᱟᱱᱟᱢ ᱜᱮᱠᱚ ᱧᱮᱞ ᱫᱟᱲᱮᱭᱟᱜᱼᱟ᱾ ᱟᱨ ᱢᱟᱭ ᱠᱚᱱᱴᱟᱠᱴ ᱡᱩᱫᱤ ᱵᱚᱱ ᱮᱢᱟ, ᱠᱚᱱᱴᱟᱠᱴ ᱥᱩᱢᱩᱝ ᱠᱚ ᱧᱮᱞ ᱫᱟᱲᱮᱭᱟᱜᱼᱟ᱾ ᱱᱳᱵᱚᱰᱤ ᱡᱩᱫᱤ ᱵᱚᱱ ᱮᱢᱟ, ᱚᱠᱚᱭ ᱦᱚᱸ ᱵᱟᱝᱠᱚ ᱧᱮᱞ ᱫᱟᱲᱮᱭᱟᱜᱼᱟ᱾ ᱛᱚ ᱤᱧ ᱱᱳᱵᱚᱰᱤ ᱨᱤᱧ ᱪᱟᱞᱟᱣ ᱮᱱᱟ᱾ ᱛᱚ ᱱᱳᱵᱚᱰᱤ ᱨᱮ ᱴᱟᱪ ᱛᱟᱭᱚᱢ ᱵᱮᱠ ᱠᱟᱛᱮᱫ ᱨᱩᱣᱟᱹᱲ ᱦᱤᱡᱩᱜ ᱟᱵᱚᱱ᱾ ᱡᱟᱦᱟᱸᱭ ᱠᱚᱱᱴᱟᱠᱴ ᱨᱮᱜᱮ ᱵᱚ ᱪᱟᱞᱟᱜᱼᱟ, ᱧᱮᱞᱟᱵᱚᱱ ᱩᱱᱤᱭᱟᱜ ᱠᱚᱱᱴᱟᱠᱴ ᱞᱟᱛᱟᱨ ᱨᱮ ᱠᱳᱱᱳ ᱞᱟᱥᱴ ᱥᱤᱱ ᱵᱟᱹᱱᱩᱜ ᱟᱠᱟᱫᱟ᱾ ᱛᱚ ᱜᱟᱛᱮ ᱠᱚ, ᱡᱮᱨᱚᱠᱚᱢ ᱟᱵᱚ ᱦᱚᱲᱟᱜ ᱞᱟᱥᱴ ᱥᱤᱱ ᱵᱟᱵᱚᱱ ᱧᱮᱞ ᱫᱟᱲᱮᱭᱟᱜ ᱠᱟᱱᱟ, ᱚᱱᱠᱟ ᱜᱮ ᱜᱟᱛᱮ ᱠᱚ ᱟᱵᱚᱣᱟᱜ ᱞᱟᱥᱴ ᱥᱤᱱ ᱦᱚᱸ ᱦᱚᱲ ᱵᱟᱝᱠᱚ ᱧᱮᱞ ᱫᱟᱲᱮᱭᱟᱜᱼᱟ᱾ ᱛᱚ ᱟᱵᱚ ᱡᱩᱫᱤ ᱵᱚ ᱪᱟᱦᱟᱣᱟ ᱦᱚᱲᱟᱜ ᱞᱟᱥᱴ ᱥᱤᱱ ᱵᱚᱱ ᱧᱮᱞ ᱢᱟ, ᱛᱚ ᱚᱱᱟ ᱞᱟᱹᱜᱤᱫ ᱛᱮ ᱪᱮᱫ ᱵᱚ ᱪᱤᱠᱟᱹᱭᱟ? ᱟᱵᱚ ᱫᱚᱦᱲᱟ ᱥᱮᱴᱤᱝ ᱨᱮ ᱪᱟᱞᱟᱣ ᱠᱟᱛᱮᱫ ᱚᱱᱟ ᱮᱵᱷᱨᱤ ᱳᱣᱟᱱ ᱟᱵᱚᱱ᱾ ᱛᱚ ᱜᱟᱛᱮ ᱠᱚ, ᱱᱚᱣᱟ ᱛᱟᱦᱮᱸ ᱠᱟᱱᱟ ᱛᱮᱦᱮᱧᱟᱜ ᱵᱷᱤᱰᱤᱭᱳ᱾ ᱱᱚᱝᱠᱟᱱᱟᱜ ᱵᱷᱤᱰᱤᱭᱳ ᱟᱯᱰᱮᱴ ᱧᱟᱢ ᱞᱟᱜᱟᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱥᱟᱶᱛᱮ ᱥᱟᱭᱤᱰ ᱨᱮᱱᱟᱜ ᱵᱮᱞ ᱟᱭᱠᱚᱱ ᱡᱚᱴᱮᱫ ᱠᱟᱛᱮ ᱚᱞ ᱱᱳᱴᱤᱯᱷᱤᱠᱮᱥᱚᱱ ᱨᱮ ᱫᱟᱵᱟᱣ ᱛᱟᱵᱚᱱ ᱯᱮ᱾ ᱫᱚᱦᱲᱟ ᱵᱚᱱ ᱧᱮᱯᱮᱞᱟ ᱟᱨ ᱢᱤᱫᱴᱟᱝ ᱵᱷᱤᱰᱤᱭᱳ ᱨᱮ᱾